ᱱᱚᱜᱼᱚ ᱱᱚᱝᱠᱟ ᱤᱫᱤ ᱦᱩᱭᱩᱜ ᱠᱟᱱᱟ᱾ ᱠᱤᱱ ᱫᱤᱯᱤᱞ ᱟᱠᱟᱫ ᱠᱤᱱ ᱵᱤᱴᱤ ᱛᱟᱹᱠᱤᱱ᱾ ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱵᱷᱤᱰᱤᱭᱳ ᱮᱛᱚᱦᱚᱵ᱾ ᱟᱫᱚ ᱦᱟᱥᱟ ᱟᱹᱜᱩ ᱪᱟᱞᱟᱣ ᱦᱩᱭᱩᱜ ᱠᱟᱱᱟ᱾ ᱱᱚᱜᱼᱚᱭ ᱜᱟᱢᱞᱟ ᱠᱚᱧ ᱫᱤᱯᱤᱞ ᱟᱠᱟᱫᱼᱟ, ᱦᱟᱥᱟ ᱟᱹᱜᱩ ᱪᱟᱞᱟᱣ ᱦᱩᱭᱩᱜ ᱠᱟᱱᱟ, ᱡᱮᱨᱮᱲ ᱦᱩᱭᱩᱜᱼᱟ ᱱᱟᱦᱟᱜ᱾ ᱟᱨ ᱪᱚᱞᱚ, ᱦᱟᱥᱟ ᱰᱚᱰᱷᱟ ᱨᱮᱜᱮ ᱧᱟᱯᱟᱢ ᱦᱩᱭᱩᱜᱼᱟ ᱱᱟᱦᱟᱜ ᱛᱟᱵᱚ᱾ ᱱᱚᱛᱮ ᱨᱮ ᱯᱟᱴᱤ ᱛᱟᱹᱞᱤᱧ ᱱᱟᱦᱟᱜ ᱦᱟᱥᱟ ᱠᱤᱱ ᱞᱟᱭᱟ ᱟᱨ ᱤᱧ, ᱯᱮ ᱦᱚᱲ ᱛᱮᱞᱮ ᱤᱫᱤᱭᱮᱜᱼᱟ᱾ ᱟᱨ ᱞᱟᱡᱟᱣ ᱠᱟᱱᱟ ᱠᱤᱱ ᱱᱩᱠᱤᱱ ᱠᱩᱲᱤ ᱫᱚ᱾ ᱦᱳᱭ, ᱟᱨ ᱵᱟᱵᱚ ᱠᱩᱞᱤ ᱠᱤᱱᱟ, ᱞᱟᱡᱟᱣ ᱞᱟᱡᱟᱣ ᱱᱟᱦᱟᱜ ᱦᱟᱥᱟ ᱠᱤᱱ ᱞᱟᱭᱟ᱾ ᱠᱩᱞᱤ ᱠᱚᱫᱚ ᱵᱟᱹᱧ ᱠᱩᱞᱤᱭᱮᱫ ᱠᱤᱱᱟ ᱛᱟᱵᱚ᱾ ᱱᱚᱛᱮ ᱡᱤᱞᱤᱧ ᱠᱷᱚᱱ ᱜᱮᱧ ᱫᱮᱠᱷᱟᱣ ᱟᱯᱮ ᱠᱟᱱᱟ ᱪᱮᱫ ᱞᱮᱠᱟ ᱠᱤᱱ ᱞᱟᱭᱮᱜᱼᱟ᱾ ᱪᱚᱞᱚ, ᱪᱮᱫ ᱞᱮᱠᱟ ᱞᱮ ᱯᱮᱨᱮᱡᱟ ᱱᱟᱦᱟᱜ ᱜᱟᱢᱞᱟ ᱨᱮ, ᱚᱱᱟ ᱠᱚᱜᱮ ᱞᱮ ᱫᱮᱠᱷᱟᱣ ᱟᱯᱮᱭᱟ᱾ ᱦᱟᱥᱟ ᱞᱟ ᱪᱟᱹᱞᱩ ᱟᱠᱟᱱ ᱛᱟᱞᱮᱭᱟ ᱯᱩᱨᱟᱹ᱾ ᱠᱮᱴᱮᱡ ᱠᱟᱱᱟ ᱫᱤᱠᱩ ᱢᱟᱹᱭ? ᱵᱟᱝᱜᱮ, ᱞᱟᱹᱵᱤᱫ ᱫᱷᱟᱨᱟ ᱜᱮ᱾ ᱞᱟᱹᱵᱤᱫ ᱫᱷᱟᱨᱟ ᱜᱮ ᱫᱟᱜ᱾ ᱠᱮᱴᱮᱡ ᱦᱚᱸ ᱠᱮᱴᱮᱡ ᱜᱮᱭᱟ ᱟᱨ ᱨᱚᱦᱚᱲ ᱧᱚᱜ ᱟᱠᱟᱱ ᱫᱚ᱾ ᱦᱳᱭ, ᱫᱟᱜ ᱠᱮᱫ ᱫᱚᱭ ᱢᱤᱫ ᱫᱷᱟᱣ, ᱚᱱᱟᱛᱮ ᱚᱫᱟ ᱦᱚᱸ ᱯᱟᱞᱮ ᱚᱫᱟ ᱧᱚᱜ ᱜᱮᱭᱟ᱾ ᱦᱚᱸ᱾ ᱡᱳᱨᱥᱳᱨ ᱪᱷᱩᱴᱟᱹᱣ ᱦᱩᱭ ᱟᱠᱟᱱᱟ᱾ ᱞᱟ ᱦᱩᱭ ᱞᱮᱜᱮ ᱵᱚ᱾ ᱱᱚᱝᱠᱟ ᱯᱮᱨᱮᱡ ᱦᱩᱭᱱᱟ ᱜᱟᱢᱞᱟ ᱨᱮ, ᱧᱮᱞ ᱫᱟᱲᱮᱭᱟᱜ ᱠᱟᱱ ᱜᱮᱭᱟ ᱵᱚ᱾ ᱱᱚᱜᱼᱚ ᱱᱚᱝᱠᱟ ᱤᱫᱤ ᱦᱩᱭᱩᱜ ᱠᱟᱱᱟ᱾ ᱠᱤᱱ ᱫᱤᱯᱤᱞ ᱟᱠᱟᱫ ᱠᱤᱱ ᱵᱤᱴᱤ ᱛᱟᱹᱠᱤᱱ᱾ ᱱᱚᱛᱮ ᱨᱮ ᱦᱟᱥᱟ ᱥᱤᱯᱤ ᱦᱩᱭᱩᱜ ᱠᱟᱱᱟ, ᱚᱫᱟ ᱟᱠᱟᱱᱟ᱾ ᱟᱨ ᱵᱤᱴᱤ ᱫᱚ ᱱᱟᱦᱟᱜ ᱵᱟᱭ ᱠᱚᱭᱚᱜᱟ, ᱟᱞᱚᱯᱮ ᱟᱹᱲᱤᱥᱚᱜᱼᱟ᱾ ᱟᱨ ᱱᱚᱛᱮ ᱨᱮ ᱢᱚᱴᱩ ᱫᱟᱠᱟᱭ ᱡᱚᱢᱮᱜᱼᱟ ᱥᱤᱛᱩᱝ ᱨᱮ᱾ ᱱᱚᱜᱼᱚ ᱱᱚᱝᱠᱟ ᱪᱷᱩᱴᱟᱹᱣ ᱦᱩᱭ ᱟᱠᱟᱱᱟ ᱟᱵᱚ᱾ ᱪᱚᱞᱚ, ᱥᱤᱯᱤ ᱦᱩᱭ ᱠᱟᱛᱮ ᱜᱮ ᱱᱟᱦᱟᱜ ᱵᱚ ᱧᱟᱯᱟᱢᱟ ᱡᱮᱨᱮᱲ ᱵᱟᱲᱟ ᱡᱚᱦᱚᱜ ᱜᱮ᱾ ᱱᱚᱜᱼᱚ ᱱᱩᱱᱟᱹᱜ ᱞᱤᱧ ᱥᱤᱯᱤ ᱟᱠᱟᱫᱼᱟ, ᱱᱤᱛᱚᱜ ᱫᱚᱵᱚ ᱡᱮᱨᱮᱲᱟ᱾ ᱪᱚᱞᱚ᱾ ᱱᱚᱜᱼᱚ ᱱᱚᱛᱮ ᱨᱮ ᱤᱥᱤᱲ ᱟᱠᱟᱫ ᱫᱚᱭ᱾ ᱡᱮᱨᱮᱲ ᱪᱟᱹᱞᱩ ᱮᱦᱚᱵ ᱩᱛᱟᱹᱨ ᱜᱚᱫ ᱠᱮᱜ ᱟᱢᱨᱟᱵᱚᱛᱤ ᱢᱟᱹᱭ? ᱚ, ᱦᱳᱭ ᱛᱚᱵᱮ, ᱡᱷᱟᱠᱟᱥ ᱫᱷᱟᱨᱟ ᱜᱮ ᱡᱮᱨᱮᱲ ᱢᱮ, ᱦᱳᱭ᱾ ᱢᱟᱥᱮ ᱢᱟᱹᱭ᱾ ᱟᱞᱮ ᱵᱟᱹᱵᱩ ᱛᱟᱠᱚ ᱠᱚᱠᱚ ᱞᱮᱸᱡᱮᱫ ᱜᱚᱫᱚ ᱢᱟ ᱤᱧ ᱫᱟᱫᱟ ᱛᱟᱠᱚ ᱠᱚ᱾ ᱵᱟᱪᱮ ᱫᱟᱹᱭ? ᱪᱮᱫ ᱮᱢ ᱢᱮᱱᱮᱜᱼᱟ? ᱫᱟᱫᱟ ᱛᱟᱠᱚ ᱱᱟᱦᱟᱜ ᱠᱚ ᱦᱤᱡᱩᱜ ᱫᱚ᱾ ᱟᱫᱚ ᱞᱮᱸᱡᱮᱫᱚᱜ ᱞᱮᱠᱟ ᱜᱮ᱾ ᱦᱳᱭ᱾ ᱪᱚᱞᱚ, ᱡᱮᱨᱮᱲ ᱞᱮᱜᱮ ᱵᱚ ᱱᱤᱛᱚᱜ ᱫᱚ᱾ ᱪᱟᱹᱞᱩ ᱠᱟᱱᱟ᱾ ᱛᱟᱵᱚ ᱠᱷᱟᱫᱽ ᱵᱟᱫᱽ᱾ ᱟᱨ ᱱᱚᱛᱮ ᱨᱮ ᱫᱟᱹᱭ ᱡᱚᱜᱮᱜᱼᱟ ᱛᱟᱵᱚ᱾ ᱟᱨ ᱢᱚᱴᱚ ᱟᱭᱳ ᱚᱱᱛᱮ ᱨᱮ ᱫᱟᱬᱟ ᱵᱟᱲᱟᱭ ᱠᱟᱱᱟ᱾ ᱟᱨ ᱢᱚᱴᱩ ᱦᱟᱱᱮ ᱧᱮᱞᱮ ᱯᱮ, ᱜᱷᱟᱹᱨᱲᱤ ᱫᱮᱡ ᱟᱠᱟᱱᱟ ᱪᱮ ᱜᱷᱟᱹᱨᱲᱤ᱾ ᱱᱚᱜᱼᱚ ᱱᱚᱝᱠᱟ ᱟᱵᱚᱣᱟᱜ ᱢᱟ ᱨᱟᱹᱯᱩᱫ ᱠᱩᱸᱵᱟᱹ ᱚᱲᱟᱜ ᱜᱮ ᱥᱟᱯᱷᱟ ᱦᱩᱭᱩᱜ ᱠᱟᱱᱟ ᱛᱟᱵᱚ᱾ ᱱᱚᱜᱼᱚ ᱱᱚᱝᱠᱟ ᱯᱚᱛᱟᱣ ᱜᱚᱫ ᱟᱠᱟᱱ ᱦᱟᱸᱜ ᱛᱟᱵᱚ ᱱᱚᱣᱟ ᱨᱩᱢ ᱫᱚ᱾ ᱧᱮᱞ ᱫᱟᱲᱮᱭᱟᱜ ᱠᱟᱱ ᱜᱮᱭᱟ ᱵᱚᱱ, ᱱᱚᱰᱮ ᱞᱟᱹᱰᱩ ᱠᱚᱠᱚ ᱫᱚᱦᱚ ᱟᱠᱟᱜᱼᱟ᱾ ᱢᱚᱴᱚ ᱟᱡ ᱵᱟᱵᱟᱭ ᱟᱹᱜᱩ ᱛᱟᱨᱟ ᱟᱠᱟᱜᱼᱟ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱵᱤᱞᱟᱹᱛᱤ ᱥᱮᱭᱟ ᱪᱟᱵᱟᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱵᱚᱱ, ᱱᱚᱰᱮ ᱦᱚᱸ ᱵᱤᱞᱟᱹᱛᱤ ᱫᱚᱦᱚ ᱟᱠᱟᱱᱟ᱾ ᱟᱨ ᱱᱚᱰᱮ ᱡᱚᱱᱚᱜ ᱠᱚ ᱟᱠᱟ ᱟᱠᱟᱜᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱚᱱᱟ ᱡᱷᱩᱱᱟᱹᱭ ᱫᱟᱜ ᱛᱮ ᱦᱮᱸᱫᱮ ᱞᱮᱱᱠᱷᱟᱱ ᱠᱚ ᱢᱮᱱᱟ, ᱟᱹᱰᱤ ᱫᱤᱱ ᱵᱟᱦᱟᱜ ᱟᱠᱚ ᱢᱮᱱᱟ᱾ ᱪᱚᱞᱚ᱾ ᱱᱚᱛᱮ ᱨᱮ ᱟᱨᱟᱜᱟᱜ ᱡᱚᱜ ᱠᱚᱢᱯᱞᱤᱴ ᱦᱩᱭᱩᱜ ᱞᱟᱹᱜᱤᱫ ᱦᱟᱸᱜ ᱛᱟᱵᱚ᱾ ᱟᱨ ᱨᱮᱵᱚᱛᱤ ᱪᱷᱚᱞᱟᱭ ᱡᱚᱢᱮᱫ ᱛᱟᱵᱚ᱾ ᱪᱮᱫ ᱞᱮᱠᱟ ᱛᱚᱵᱩᱨᱤ ᱚᱱᱟ ᱠᱚ ᱫᱮᱠᱷᱟᱣ ᱧᱚᱜ ᱠᱚᱵᱤᱱ᱾ ᱦᱚᱸ᱾ ᱟᱨ ᱱᱚᱜᱼᱚ ᱱᱚᱝᱠᱟ ᱜᱮ ᱟᱵᱚ ᱢᱟ ᱢᱟᱲᱟᱝ ᱨᱮ, ᱢᱟᱲᱟᱝ ᱟᱜ ᱵᱷᱤᱰᱤᱭᱳ ᱨᱤᱧ ᱞᱟᱹᱭ ᱟᱠᱟᱫᱼᱟ, ᱟᱞᱮ ᱫᱚ ᱡᱷᱟᱠᱟᱥ ᱫᱚ ᱵᱟᱞᱮ ᱯᱚᱛᱟᱣ ᱵᱟᱲᱟᱭᱟ, ᱱᱚᱝᱠᱟ ᱜᱮ᱾ ᱵᱟᱭ ᱚᱲᱵᱚᱝᱟᱹᱧᱟ ᱪᱮᱦᱨᱟ ᱯᱚᱛᱟᱣ, ᱢᱟᱱᱮ ᱵᱟᱦᱟ ᱛᱮᱭᱟᱨ ᱠᱚ᱾ ᱱᱚᱝᱠᱟ ᱜᱮ ᱟᱨᱟᱜ ᱯᱩᱸᱰ ᱜᱮᱞᱮ ᱯᱚᱛᱟᱣᱟ᱾ ᱟᱨ ᱵᱟᱦᱟ ᱠᱚᱫᱚ ᱥᱮᱫᱟᱭ ᱠᱷᱚᱱ ᱜᱮ ᱵᱟᱞᱮ ᱵᱮᱱᱟᱣᱟ᱾ ᱪᱮᱫ ᱮᱢ ᱢᱮᱱᱟ ᱢᱚᱴᱚ ᱟᱭᱳ? ᱟᱢ ᱫᱚᱢ ᱵᱟᱰᱟᱭ ᱫᱷᱟᱨᱟ ᱜᱮ ᱛᱟᱢᱟ᱾ ᱚᱠᱟ ᱫᱚ ᱦᱟᱸᱜ ᱵᱚᱱ ᱵᱟᱰᱟᱭᱟ, ᱤᱱᱠᱟᱹ ᱜᱮᱵᱚᱱ ᱵᱟᱰᱟᱭᱟ᱾ ᱵᱟᱰᱟᱭ ᱠᱷᱟᱱ ᱵᱚᱱ ᱵᱮᱱᱟᱣ ᱫᱚ ᱦᱤᱱᱟᱹᱝᱚᱜ᱾ ᱵᱮᱱᱟᱣ᱾ ᱦᱳᱭ, ᱵᱟᱦᱟ ᱠᱚ ᱰᱟᱹᱨ ᱠᱚ ᱵᱟᱵᱚᱱ ᱵᱮᱱᱟᱣ ᱦᱤᱱᱟᱹᱝ᱾ ᱦᱳᱭ᱾ ᱵᱟᱵᱚ ᱵᱟᱰᱟᱭ ᱛᱮᱜᱮ ᱵᱟᱵᱚ ᱵᱮᱱᱟᱣ᱾ ᱚᱱᱛᱮᱨᱟᱝ ᱦᱟᱸᱜ ᱱᱚᱛᱮ ᱫᱚ ᱠᱚᱢᱯᱞᱤᱴᱚᱜ ᱠᱟᱱᱟ ᱱᱟᱦᱟᱜ ᱛᱟᱵᱚ᱾ ᱟᱨ ᱱᱚᱛᱮ ᱫᱚ ᱟᱹᱨᱤ ᱠᱚᱢᱯᱞᱤᱴᱚᱜᱼᱟ, ᱡᱮᱨᱮᱲ ᱦᱚᱸ ᱟᱫᱷᱟ ᱟᱠᱟᱱ ᱛᱟᱵᱚ᱾ ᱠᱚᱭᱚᱜ ᱧᱚᱜ ᱯᱮ ᱛᱟᱵᱚ᱾ ᱟᱹᱰᱤ ᱠᱷᱟᱫ ᱯᱷᱟᱫ᱾ ᱟᱵᱚᱭᱤᱡ ᱢᱤᱫᱴᱤᱡ ᱵᱷᱤᱰᱤᱭᱳ ᱵᱟᱞᱟ ᱫᱚᱭ ᱥᱮᱴᱮᱨᱚᱜ ᱜᱮᱭᱟ᱾ ᱱᱚᱛᱮ ᱨᱮ ᱛᱟᱨᱟ ᱦᱟᱸᱜ ᱛᱟᱵᱚ ᱯᱩᱨᱟᱹᱣᱮᱫᱼᱟᱭ ᱱᱟᱦᱟᱜ᱾ ᱱᱮ ᱱᱤᱱᱟᱹᱜ ᱢᱮᱱᱟᱜᱼᱟ, ᱱᱮ ᱱᱚᱰᱮ ᱠᱷᱚᱱ ᱱᱮ ᱛᱮᱜᱮ᱾ ᱚᱱᱛᱮ ᱡᱮᱨᱮᱲ ᱠᱮᱜᱼᱟ, ᱱᱚᱛᱮ ᱟᱨ ᱛᱟᱵᱚ ᱫᱟᱜ ᱡᱟᱹᱯᱩᱫ ᱛᱮ ᱱᱚᱜᱼᱚ ᱱᱚᱝᱠᱟ ᱟᱠᱟᱫ, ᱠᱟᱹᱡ ᱥᱤᱰᱜᱤᱨ ᱧᱚᱜ ᱟᱠᱟᱫ ᱛᱟᱵᱚ᱾ ᱟᱨ ᱥᱤᱛᱩᱝ ᱮᱜᱼᱟ ᱯᱤᱲᱟᱹᱢ ᱯᱟᱴ, ᱧᱮᱞ ᱫᱟᱲᱮᱭᱟᱜ ᱠᱟᱱ ᱜᱮᱭᱟ ᱵᱚᱱ᱾ ᱛᱮ ᱯᱤᱲᱟᱹᱢ ᱯᱟᱴ ᱜᱮ ᱥᱤᱛᱩᱝ ᱮᱜᱼᱟᱭ, ᱚᱱᱟᱛᱮ ᱡᱮᱨᱮᱲ ᱪᱟᱹᱞᱩ ᱟᱠᱟᱱ ᱜᱮᱭᱟ᱾ ᱟᱨ ᱫᱤᱱ ᱵᱮᱲᱟ ᱢᱟ ᱵᱟᱭ ᱡᱟᱹᱯᱩᱫᱮᱜᱼᱟ, ᱧᱤᱫᱟᱹᱭ ᱡᱟᱹᱯᱩᱫᱮᱜᱼᱟ᱾ ᱟᱨ ᱯᱚᱛᱟᱣᱟᱜ ᱛᱟᱵᱚᱱ ᱱᱚᱜᱼᱚ ᱱᱚᱝᱠᱟᱭ ᱡᱮ ᱫᱟᱜ ᱡᱚᱨᱚᱣᱟᱫᱼᱟ, ᱫᱚᱦᱲᱟ ᱱᱟᱜ ᱯᱚᱛᱟᱣ ᱦᱩᱭᱩᱜᱼᱟ᱾ ᱪᱚᱞᱚ᱾ ᱱᱚᱰᱮ ᱫᱚ ᱛᱟᱵᱚ ᱯᱮ ᱧᱮᱞ ᱫᱟᱲᱮᱭᱟᱜ ᱠᱟᱱᱟ, ᱯᱚᱛᱟᱣ ᱠᱚᱦᱚᱸ ᱟᱨ ᱡᱮᱨᱮᱲ ᱠᱚᱦᱚᱸ ᱯᱩᱨᱟᱹ ᱠᱚᱢᱯᱞᱤᱴ ᱟᱠᱟᱱᱟ᱾ ᱧᱮᱞ ᱫᱟᱲᱮᱭᱟᱜ ᱠᱟᱱᱟ ᱵᱚ᱾ ᱟᱨ ᱱᱚᱣᱟ ᱚᱲᱟᱜ, ᱱᱚᱣᱟ ᱚᱲᱟᱜ ᱦᱚᱸ ᱡᱮᱨᱮᱲ ᱟᱠᱟᱱᱟ ᱟᱨ ᱵᱤᱞᱟᱹᱛᱤ ᱫᱚ ᱰᱷᱩᱞᱟᱹ ᱨᱮ ᱩᱵ ᱦᱩᱭ ᱟᱠᱟᱱᱟ᱾ ᱱᱚᱛᱮ ᱵᱟᱨᱦᱮ ᱥᱮᱫ ᱱᱟᱦᱟᱜ ᱵᱚ ᱡᱮᱨᱮᱲᱟ, ᱟᱫᱷᱟ ᱟᱠᱟᱱᱟ᱾ ᱱᱚᱛᱮ ᱨᱮ ᱟᱵᱚᱭᱤᱡ ᱦᱤᱨᱳᱭᱤᱱ ᱦᱟᱥᱟᱭ ᱥᱤᱯᱤᱭᱮᱜᱼᱟ, ᱟᱨ ᱱᱚᱛᱮ ᱨᱮ ᱢᱚᱴᱩ ᱟᱡ ᱟᱭᱳ ᱟᱨ ᱵᱤᱴᱤ ᱯᱩᱸᱰᱟᱜ ᱟᱨ ᱚᱱᱟ ᱵᱟᱫᱟᱢᱤ ᱠᱚᱞᱚᱨ ᱪᱮ ᱪᱮᱫ ᱠᱚᱞᱚᱨ ᱠᱤᱱ ᱯᱟᱹᱲᱞᱟᱹᱠ ᱠᱟᱜ ᱠᱟᱱᱟ ᱟᱨ ᱟᱨᱟᱜ᱾ ᱱᱚᱛᱮ ᱵᱟᱲᱜᱮ ᱥᱮᱫ ᱫᱚᱠᱤᱱ ᱡᱷᱟᱠᱟᱥ ᱧᱚᱜᱮᱫ ᱛᱟᱵᱚᱣᱟ᱾ ᱱᱚᱛᱮ ᱵᱟᱲᱜᱮ ᱥᱮᱫ ᱫᱚ ᱚᱠᱚᱭ ᱥᱮᱛᱟ ᱠᱚᱠᱚ ᱧᱮᱞ ᱵᱟᱲᱟᱭᱟ? ᱦᱳᱭ, ᱚᱱᱠᱟ ᱜᱮ᱾ ᱩᱱᱠᱩ ᱠᱚᱜᱮ ᱠᱚ ᱦᱤᱡᱩᱜᱼᱟ᱾ ᱠᱟᱞᱩ᱾ ᱠᱟᱞᱩ, ᱠᱟᱞᱩ ᱵᱟᱞᱟ᱾ ᱦᱮᱸ᱾ ᱟᱨ ᱱᱚᱛᱮ ᱨᱮ ᱛᱟᱞᱮ ᱢᱚᱴᱩ ᱟᱡ ᱵᱟᱵᱟ ᱠᱷᱟᱹᱧᱪᱤ ᱠᱚ ᱟᱨ ᱪᱟᱞᱟ ᱠᱚᱭ ᱟᱠᱟ ᱟᱠᱟᱫ ᱛᱟᱵᱚᱣᱟ᱾ ᱱᱚᱛᱮ ᱨᱮ ᱫᱤᱠᱩ ᱢᱟᱹᱭ ᱟᱹᱰᱤ ᱥᱴᱟᱭᱤᱞ ᱜᱮ ᱧᱮᱞᱚᱜ ᱠᱟᱱᱟᱭ᱾ ᱦᱤᱨᱳᱭᱤᱱ ᱠᱩᱲᱤ ᱞᱮᱠᱟ ᱜᱮ ᱧᱮᱞᱚᱜ ᱠᱟᱱ ᱛᱟᱵᱚᱣᱟᱭ, ᱯᱩᱨᱟᱹ ᱡᱳᱨ ᱥᱩᱨᱮ ᱪᱷᱩᱴᱟᱹᱣ ᱟᱠᱟᱱᱟ ᱯᱚᱛᱟᱣ᱾ ᱟᱨ ᱢᱚᱴᱩ ᱟᱭᱳ ᱛᱟᱵᱚᱱ᱾ ᱪᱚᱞᱚ ᱠᱚᱢ ᱠᱚᱢ᱾ ᱱᱚᱛᱮ ᱨᱮ ᱯᱩᱨᱟᱹ ᱡᱳᱨᱥᱳᱨ ᱪᱟᱹᱞᱩ ᱟᱠᱟᱱᱟ ᱯᱚᱛᱟᱣ ᱛᱟᱵᱚᱱ ᱦᱟᱸᱜ, ᱯᱚᱛᱟᱣ ᱵᱟᱞᱟ ᱧᱮᱞ ᱠᱤᱱ ᱯᱮ᱾ ᱟᱨ ᱱᱚᱛᱮ ᱨᱮ ᱵᱟᱹᱦᱩ ᱨᱟᱹᱱᱤ ᱛᱟᱞᱮ ᱥᱟᱦᱟᱱᱮ ᱫᱤᱯᱤᱞ ᱟᱹᱜᱩᱭᱮᱜᱼᱟ᱾ ᱵᱟᱹᱦᱩ ᱠᱩᱞᱤ ᱧᱚᱜᱮ ᱢᱮ ᱵᱟᱹᱵᱩ᱾ ᱱᱚᱛᱮ ᱫᱤᱠᱩ ᱢᱟᱹᱭ ᱠᱚᱭᱚᱜ ᱧᱚᱜ ᱢᱮ᱾ ᱜᱷᱟᱹᱨᱲᱤ ᱵᱟᱢ ᱧᱟᱢ ᱟᱠᱟᱫ ᱛᱮ ᱦᱟᱱᱮ ᱥᱤᱞᱤᱱᱰᱟᱨ ᱪᱮᱛᱟᱱ ᱨᱮ ᱛᱟᱞᱮ ᱤᱭᱟᱹ ᱫᱮᱡ ᱟᱠᱟᱱᱟᱭ ᱢᱮᱱᱟᱭ ᱱᱮᱛᱟᱨᱟᱜ ᱡᱩᱜᱽ ᱨᱮᱭᱟᱜ ᱜᱷᱟᱹᱨᱲᱤ᱾ ᱱᱚᱝᱠᱟ ᱪᱟᱹᱞᱩ ᱟᱠᱟᱱ, ᱱᱚᱛᱮ ᱨᱮ ᱜᱩᱨᱤᱡ ᱦᱚᱸ ᱪᱟᱹᱞᱩ ᱩᱛᱟᱹᱨ ᱟᱠᱟᱱᱟ ᱱᱟᱦᱟᱜ ᱛᱟᱵᱚ᱾